10.6 ᱢᱤᱴᱟᱨ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱞᱚᱠᱠᱷᱤᱢᱩᱱᱤ ᱦᱟᱸᱥᱫᱟ, ᱥᱩᱢᱤᱛᱨᱟ ᱴᱩᱰᱩ ᱟᱨ ᱥᱚᱱᱢᱩᱱᱤ ᱥᱚᱨᱮᱱ᱾ ᱥᱮᱛᱟᱜ ᱨᱮ ᱵᱮᱨᱮᱫ ᱠᱟᱛᱮ ᱜᱟᱱᱟᱰᱤ ᱨᱮ ᱫᱩᱲᱩᱵ ᱠᱟᱛᱮ ᱪᱮᱫᱟᱜ ᱭᱩ ᱛᱚᱣᱟ ᱫᱟᱨᱮᱢ ᱨᱟᱨᱟᱜ ᱠᱟᱱᱟ? ᱪᱮᱫᱟᱜ ᱭᱩ ᱛᱚᱣᱟ ᱫᱟᱨᱮᱢ ᱨᱟᱨᱟᱜ ᱠᱟᱱᱟ? ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱞᱮᱱᱟ ᱞᱚᱠᱠᱷᱤᱢᱩᱱᱤ ᱦᱟᱸᱥᱫᱟ, ᱥᱩᱢᱤᱛᱨᱟ ᱴᱩᱰᱩ ᱟᱨ ᱥᱚᱱᱢᱩᱱᱤ ᱥᱚᱨᱮᱱ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱞᱳᱠᱥᱚᱵᱷᱟ ᱨᱮ ᱠᱮᱱᱫᱨᱤᱭᱚ ᱠᱟᱹᱣᱰᱤ ᱰᱤᱯᱟᱨᱴ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱚᱢᱚᱱᱟᱜ ᱵᱟᱡᱮᱴ ᱞᱮᱠᱪᱟᱨ ᱫᱚᱭ ᱥᱟᱨᱦᱟᱣ ᱠᱮᱫᱼᱟ᱾ ᱨᱟᱡᱽᱡᱚᱥᱚᱵᱷᱟ ᱨᱮᱦᱚᱸ ᱛᱮᱦᱮᱧ ᱫᱚ ᱠᱮᱱᱫᱨᱤᱭᱚ ᱵᱟᱡᱮᱴ ᱱᱤᱭᱟᱹ ᱜᱟᱞᱢᱟᱨᱟᱣ ᱪᱟᱞᱟᱜ ᱠᱟᱱᱟ᱾ ᱜᱟᱞᱢᱟᱨᱟᱣ ᱨᱮ ᱡᱷᱚᱛᱚᱢ ᱨᱟᱡᱽᱟᱹᱨᱤ ᱫᱚᱞ ᱯᱟᱦᱴᱟ ᱠᱷᱚᱱ ᱮᱢᱯᱤ ᱠᱚᱠᱚ ᱥᱮᱞᱮᱫ ᱟᱠᱟᱱᱟ᱾ ᱯᱚᱪᱷᱤᱢ ᱵᱟᱝᱞᱟ ᱯᱚᱱᱚᱛ ᱨᱮᱭᱟᱜ ᱫᱟᱨᱟᱭ ᱠᱟᱱ ᱵᱤᱫᱷᱟᱱ ᱥᱚᱵᱷᱟ ᱵᱟᱪᱷᱱᱟᱣ ᱥᱟᱹᱛ ᱥᱟᱯᱲᱟᱣ ᱛᱩᱱᱠᱷᱤ ᱛᱚᱞᱟᱥ ᱠᱟᱛᱮ ᱧᱮᱧᱮᱞ ᱞᱟᱹᱜᱤᱫ ᱵᱟᱪᱷᱚᱱ ᱠᱚᱢᱤᱥᱚᱱ ᱫᱚ ᱯᱚᱱᱚᱛ ᱨᱤᱱ ᱢᱩᱠᱷᱤᱭᱟᱹ ᱵᱟᱪᱷᱚᱱ ᱚᱯᱷᱤᱥᱟᱨ ᱟᱨ ᱡᱤᱞᱟᱹ ᱥᱟᱥᱚᱱ ᱛᱟᱹᱨᱤ ᱨᱤᱱ ᱞᱟᱯᱷᱟᱝ ᱛᱷᱚᱠ ᱚᱯᱷᱤᱥᱟᱨ ᱠᱚ ᱥᱟᱞᱟᱜ ᱵᱷᱤᱰᱤᱭᱳ ᱠᱚᱱᱯᱷᱟᱨᱮᱱᱥ ᱛᱟᱞᱟ ᱛᱮᱠᱚ ᱜᱟᱞᱢᱟᱨᱟᱣᱟ᱾ ᱚᱱᱟ ᱵᱷᱤᱰᱤᱭᱳ ᱠᱚᱱᱯᱷᱟᱨᱮᱱᱥ ᱫᱚ ᱜᱟᱯᱟ ᱵᱟᱹᱥᱭᱟᱹᱢ 11 ᱴᱟᱲᱟᱝ ᱠᱷᱚᱱ ᱮᱛᱚᱦᱚᱵᱚᱜᱼᱟ ᱢᱮᱱᱛᱮ ᱵᱟᱪᱷᱚᱱ ᱠᱚᱢᱤᱥᱚᱱ ᱯᱟᱦᱴᱟ ᱠᱷᱚᱱ ᱵᱟᱲᱟᱭ ᱟᱠᱟᱱᱟ᱾ ᱚᱱᱟ ᱫᱩᱯᱲᱩᱵ ᱨᱮ ᱯᱚᱱᱚᱛ ᱨᱤᱱ ᱢᱩᱠᱷᱤᱭᱟᱹ ᱵᱟᱪᱷᱚᱱ ᱚᱯᱷᱤᱥᱟᱨ ᱢᱟᱱᱚᱛᱟᱱ ᱢᱚᱱᱳᱡᱽ ᱠᱩᱢᱟᱨ ᱟᱜᱚᱨᱣᱟᱞ, ᱡᱷᱚᱛᱚᱢ ᱡᱤᱞᱟᱹ ᱨᱤᱱ ᱡᱤᱞᱟᱹ ᱥᱟᱥᱚᱱᱤᱭᱟᱹ, ᱯᱩᱞᱤᱥ ᱠᱚᱢᱤᱥᱚᱱᱟᱨ, ᱡᱤᱞᱟᱹ ᱯᱩᱞᱤᱥ ᱥᱩᱯᱟᱨ ᱟᱨ ᱠᱮᱱᱫᱨᱚ ᱨᱤᱱ ᱛᱩᱱᱩᱠᱷᱤᱭᱟᱹ ᱠᱚᱠᱚ ᱥᱮᱴᱮᱨ ᱠᱚ ᱛᱟᱦᱮᱱᱟ᱾ ᱚᱱᱟ ᱫᱩᱯᱲᱩᱵ ᱨᱮᱜᱮ ᱥᱟᱱᱟᱢ ᱯᱟᱦᱴᱟ ᱨᱮᱭᱟᱜ ᱥᱟᱹᱛ ᱥᱟᱯᱲᱟᱣ, ᱵᱷᱳᱴᱟᱨ ᱞᱤᱥᱴ ᱥᱩᱫᱷᱨᱟᱹᱣ ᱨᱮᱭᱟᱜ ᱠᱟᱹᱢᱤ, ᱥᱟᱥᱚᱱ ᱛᱟᱹᱨᱤ ᱵᱚᱱᱫᱳᱵᱚᱥᱛᱚ, ᱟᱹᱭᱤᱱ ᱯᱚᱨᱤᱥᱛᱷᱤᱛᱤ ᱟᱨ ᱵᱷᱳᱴ ᱨᱮᱭᱟᱜ ᱟᱸᱜᱤᱵᱷᱟᱨ ᱨᱮ ᱢᱮᱱᱟᱜ ᱠᱚ ᱚᱯᱷᱤᱥᱟᱨ ᱠᱚᱣᱟᱜ ᱠᱟᱢᱠᱟᱡᱽ ᱮᱢᱟᱱ ᱥᱟᱱᱟᱢ ᱞᱮᱠᱟᱱᱟᱜ ᱥᱟᱛᱟᱢ ᱠᱚ ᱵᱟᱵᱚᱫ ᱛᱮ ᱜᱟᱞᱢᱟᱨᱟᱣ ᱫᱚ ᱦᱩᱭᱩᱜᱼᱟ᱾ ᱵᱟᱪᱷᱚᱱ ᱠᱚᱢᱤᱥᱚᱱ ᱱᱮ ᱢᱩᱫᱽ ᱨᱮᱜᱮ ᱯᱚᱪᱷᱤᱢ ᱵᱟᱝᱞᱟ ᱯᱚᱱᱚᱛ ᱨᱮᱭᱟᱜ ᱫᱟᱨᱟᱭ ᱠᱟᱱ ᱵᱤᱫᱷᱟᱱ ᱥᱚᱵᱷᱟ ᱵᱷᱳᱴ ᱥᱟᱯᱲᱟᱣ ᱡᱳᱨᱥᱳᱨ ᱠᱚᱨᱟᱣ ᱞᱟᱹᱜᱤᱫ ᱛᱮᱠᱚ ᱦᱩᱠᱩᱢ ᱟᱠᱟᱫᱼᱟ᱾ ᱪᱩᱲᱟᱹᱣᱱᱟ ᱵᱷᱳᱴᱟᱨ ᱞᱤᱥᱴ ᱩᱪᱷᱟᱹᱱ ᱥᱚᱫᱚᱨ, ᱚᱯᱷᱤᱥᱟᱨ ᱠᱚᱣᱟᱜ ᱵᱚᱫᱞᱤ ᱟᱨ ᱵᱟᱦᱟᱞᱤ, ᱢᱟᱭᱠᱨᱳ ᱚᱵᱡᱟᱨᱵᱷᱟᱨ ᱠᱚᱣᱟᱜ ᱴᱨᱮᱱᱤᱝ, ᱵᱷᱳᱴ ᱞᱮᱠᱷᱟ ᱠᱮᱱᱫᱨᱚ ᱠᱚ ᱨᱮᱭᱟᱜ ᱴᱷᱟᱲᱚ ᱜᱚᱴᱟ ᱮᱢᱟᱱ ᱟᱭᱢᱟ ᱧᱩᱢᱟᱱᱟᱜ ᱥᱟᱛᱟᱢ ᱠᱚ ᱱᱤᱭᱟᱹ ᱯᱟᱨᱚᱢᱮᱱ 3 ᱦᱟᱯᱛᱟ ᱫᱷᱩᱨᱤᱭᱟᱹ ᱠᱟᱢᱠᱟᱡᱽ ᱠᱚᱫᱚ ᱵᱟᱲᱦᱟᱣ ᱟᱠᱟᱱᱟ᱾ ᱚᱱᱟ ᱠᱷᱟᱹᱛᱤᱨ ᱛᱮᱜᱮ ᱜᱟᱯᱟ ᱨᱮᱭᱟᱜ ᱵᱷᱤᱰᱤᱭᱳ ᱠᱚᱱᱯᱷᱟᱨᱮᱱᱥ ᱛᱟᱞᱟᱛᱮ ᱜᱟᱞᱢᱟᱨᱟᱣ ᱫᱚ ᱟᱹᱰᱤ ᱛᱮᱫ ᱜᱮ ᱧᱩᱢ ᱞᱮᱠᱟᱱᱟᱜ ᱠᱟᱱᱟ ᱢᱮᱱᱛᱮ ᱜᱟᱹᱠᱷᱩᱲᱤᱭᱟᱹ ᱢᱚᱦᱚᱞ ᱠᱚ ᱢᱚᱱᱮᱭᱮᱫᱼᱟ᱾ ᱱᱚᱛᱮ ᱯᱚᱪᱷᱤᱢ ᱵᱟᱝᱞᱟ ᱯᱚᱱᱚᱛ ᱨᱮ ᱦᱩᱭᱩᱜ ᱠᱟᱱ ᱵᱷᱳᱴᱟᱨ ᱞᱤᱥᱴ ᱥᱩᱫᱷᱨᱟᱹᱣ ᱠᱟᱹᱢᱤ SIR ᱨᱮ ᱡᱚᱢᱟ ᱯᱟᱲᱟᱣ ᱟᱠᱟᱱ ᱱᱚᱛᱷᱤ ᱨᱮ ᱡᱟᱱᱟᱢ ᱟᱠᱟᱱ ᱢᱟᱲᱟᱝ ᱨᱮᱜᱮ ᱵᱟᱨᱛᱷ ᱥᱟᱨᱴᱤᱯᱷᱤᱠᱮᱴ ᱛᱮᱭᱟᱨ, 6 ᱪᱟᱸᱫᱚ ᱵᱷᱤᱛᱨᱤ ᱨᱮ ᱢᱤᱫᱴᱟᱝ ᱠᱟᱛᱮ ᱵᱟᱨᱭᱟ ᱜᱤᱫᱽᱨᱟᱹ ᱡᱟᱱᱟᱢ ᱟᱠᱟᱱ ᱞᱮᱠᱟᱱᱟᱜ ᱟᱭᱢᱟ ᱚᱥᱟᱵᱷᱟᱵᱤᱠ ᱜᱷᱚᱴᱚᱱ ᱠᱚ ᱥᱟᱢᱟᱝ ᱨᱮ ᱦᱮᱡ ᱟᱠᱟᱱ ᱠᱷᱟᱹᱛᱤᱨ ᱛᱮ ᱵᱟᱪᱷᱚᱱ ᱠᱚᱢᱤᱥᱚᱱ ᱫᱚ ᱟᱹᱰᱤ ᱠᱚᱰᱨᱟ ᱯᱟᱹᱣᱲᱤ ᱠᱚ ᱥᱟᱵ ᱮᱫᱼᱟ᱾ ᱚᱱᱠᱟᱱ ᱰᱚᱠᱩᱢᱮᱱᱴᱥ ᱠᱚ ᱡᱚᱢᱟ ᱟᱠᱟᱫ ᱵᱮᱛᱟᱨ ᱨᱮ ᱮᱱᱩᱢᱟᱨᱮᱥᱚᱱ ᱯᱷᱨᱚᱢ ᱨᱮ ᱞᱟᱹᱭ ᱟᱠᱟᱱ ᱦᱩᱠᱩᱢ ᱞᱮᱠᱟ ᱛᱮᱜᱮ ᱡᱷᱚᱛᱚᱢ ERO ᱠᱚᱜᱮ ᱟᱹᱭᱤᱱ ᱚᱱᱩᱥᱟᱨ ᱯᱟᱹᱣᱲᱤ ᱠᱚ ᱥᱟᱵ ᱢᱟ ᱢᱮᱱᱛᱮ ᱦᱚᱸ ᱦᱩᱠᱩᱢ ᱟᱠᱟᱱᱟ᱾ ᱩᱛᱛᱚᱨ 24 ᱯᱚᱨᱜᱚᱱᱟ ᱡᱤᱞᱟ ᱵᱚᱨᱟᱱᱚᱜᱚᱨ ᱵᱤᱫᱷᱟᱱ ᱥᱚᱵᱷᱟ ᱮᱞᱟᱠᱟ ᱨᱮ ᱢᱤᱫ ᱦᱚᱲᱟᱜ ᱫᱚ ᱡᱟᱱᱟᱢ ᱨᱮᱭᱟᱜ ᱵᱟᱨᱥᱤᱧ ᱢᱟᱲᱟᱝ ᱢᱟᱲᱟᱝ ᱨᱮ ᱵᱟᱨᱛᱷ ᱥᱟᱨᱴᱤᱯᱷᱤᱠᱮᱴ ᱛᱮᱭᱟᱨ ᱟᱠᱟᱱ ᱛᱟᱭᱟ᱾ ᱩᱱᱤᱭᱟᱜ ᱧᱩᱛᱩᱢ ᱫᱚ ᱪᱩᱲᱟᱹᱣᱱᱟ ᱵᱷᱳᱴᱟᱨ ᱞᱤᱥᱴ ᱠᱷᱚᱱ ᱵᱟᱫ ᱠᱟᱜ ᱦᱩᱭ ᱫᱟᱲᱮᱭᱟᱜ ᱛᱟᱭᱟ ᱢᱮᱱᱛᱮ ᱵᱟᱲᱟᱭᱚᱜ ᱠᱟᱱᱟ᱾ ᱯᱩᱨᱩᱵ ᱵᱚᱨᱫᱷᱚᱢᱟᱱ ᱡᱤᱞᱟᱹ ᱢᱮᱢᱟᱨᱤ ᱵᱤᱫᱷᱟᱱ ᱥᱚᱵᱷᱟ ᱮᱞᱟᱠᱟ ᱨᱮᱭᱟᱜ 55 ᱱᱚᱢᱵᱚᱨ ᱯᱟᱨᱴ ᱨᱮ ᱢᱤᱫ ᱵᱷᱳᱴᱟᱨᱟᱜ ᱮᱱᱩᱢᱟᱨᱮᱥᱚᱱ ᱯᱷᱨᱚᱢ ᱨᱮ ᱡᱟᱱᱟᱢ ᱢᱟᱦᱟ ᱵᱟᱵᱚᱫ ᱛᱮᱭᱟᱜ ᱡᱚᱛᱷᱟᱛ ᱰᱚᱜᱚᱨ ᱵᱟᱹᱱᱩᱜ ᱠᱷᱟᱹᱛᱤᱨ ᱛᱮ ᱩᱱᱤ ᱵᱤᱨᱩᱫᱽ ᱨᱮᱦᱚᱸ ᱵᱮᱵᱚᱥᱛᱷᱟ ᱦᱟᱛᱟᱣ ᱞᱟᱹᱭ ᱟᱠᱟᱱᱟ᱾ ᱚᱱᱠᱟᱱᱟᱜ ᱵᱷᱩᱞ ᱠᱚ ᱟᱨ ᱵᱟᱝᱠᱷᱟᱱ ᱢᱤᱞ ᱵᱟᱹᱱᱩᱜ ᱟᱱ ᱰᱚᱜᱚᱨ ᱠᱚ ᱡᱟᱹᱪᱟᱹᱭ ᱞᱟᱹᱜᱤᱫ ᱛᱮᱜᱮ ᱚᱠᱛᱚ ᱱᱚᱥᱴᱚᱜ ᱠᱟᱱᱟ ᱟᱨ ᱚᱱᱟ ᱠᱷᱟᱹᱛᱤᱨ ᱛᱮ ᱚᱯᱷᱤᱥᱟᱨ ᱠᱚᱦᱚᱸ ᱟᱹᱰᱤ ᱮᱴᱠᱮᱴᱚᱬᱮ ᱥᱟᱶᱛᱮ ᱟᱱᱟᱴ ᱨᱮᱠᱚ ᱥᱟᱢᱟᱝ ᱫᱟᱯᱨᱟᱢᱚᱜ ᱠᱟᱱᱟ ᱢᱮᱱᱛᱮ ᱦᱚᱸ ᱵᱟᱪᱷᱚᱱ ᱠᱚᱢᱤᱥᱚᱱ ᱯᱟᱦᱴᱟ ᱠᱷᱚᱱ ᱞᱟᱹᱭ ᱛᱚᱨᱟ ᱟᱠᱟᱱᱟ᱾ ᱨᱩᱜᱤ ᱠᱚ ᱟᱨᱦᱚᱸ ᱱᱟᱯᱟᱭ ᱦᱚᱲᱢᱚ ᱥᱟᱶᱟᱨ ᱯᱚᱨᱤᱥᱮᱵᱟ ᱮᱢᱚᱜ ᱞᱟᱹᱜᱤᱫ ᱛᱮ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ ᱡᱷᱚᱛᱚᱢ ᱥᱚᱨᱠᱟᱨᱤ ᱦᱟᱥᱯᱟᱛᱟᱞ ᱠᱚᱨᱮ ᱥᱮᱛᱟᱜ ᱞᱮᱠᱟ ᱛᱟᱨᱟᱥᱤᱧ ᱦᱚᱸ ᱟᱣᱩᱴᱰᱳᱨ ᱡᱷᱤᱡ ᱫᱚᱦᱚ ᱨᱮᱭᱟᱜ ᱠᱚ ᱴᱷᱟᱲᱚ ᱜᱚᱴᱟ ᱠᱮᱫᱼᱟ᱾ ᱠᱟᱜ ᱦᱩᱭ ᱫᱟᱲᱮᱭᱟᱜ ᱛᱟᱭᱟ ᱢᱮᱱᱛᱮ ᱵᱟᱲᱟᱭᱚᱜ ᱠᱟᱱᱟ᱾ ᱯᱩᱨᱩᱵ ᱵᱚᱨᱫᱷᱚᱢᱟᱱ ᱡᱤᱞᱟᱹ ᱢᱮᱢᱟᱨᱤ ᱵᱤᱫᱷᱟᱱ ᱥᱚᱵᱷᱟ ᱮᱞᱟᱠᱟ ᱨᱮᱭᱟᱜ 55 ᱱᱚᱢᱵᱚᱨ ᱯᱟᱨᱴ ᱨᱮ ᱢᱤᱫ ᱵᱷᱳᱴᱟᱨᱟᱜ ᱮᱱᱩᱢᱟᱨᱮᱥᱚᱱ ᱯᱷᱨᱚᱢ ᱨᱮ ᱡᱟᱱᱟᱢ ᱢᱟᱦᱟ ᱵᱟᱵᱚᱫ ᱛᱮᱭᱟᱜ ᱡᱚᱛᱷᱟᱛ ᱰᱚᱜᱚᱨ ᱵᱟᱹᱱᱩᱜ ᱠᱷᱟᱹᱛᱤᱨ ᱛᱮ ᱩᱱᱤ ᱵᱤᱨᱩᱫᱽ ᱨᱮᱦᱚᱸ ᱵᱮᱵᱚᱥᱛᱷᱟ ᱦᱟᱛᱟᱣ ᱞᱟᱹᱭ ᱟᱠᱟᱱᱟ᱾ ᱚᱱᱠᱟᱱᱟᱜ ᱵᱷᱩᱞ ᱠᱚ ᱟᱨ ᱵᱟᱝᱠᱷᱟᱱ ᱢᱤᱞ ᱵᱟᱹᱱᱩᱜ ᱟᱱ ᱰᱚᱜᱚᱨ ᱠᱚ ᱡᱟᱹᱪᱟᱹᱭ ᱞᱟᱹᱜᱤᱫ ᱛᱮᱜᱮ ᱚᱠᱛᱚ ᱱᱚᱥᱴᱚᱜ ᱠᱟᱱᱟ ᱟᱨ ᱚᱱᱟ ᱠᱷᱟᱹᱛᱤᱨ ᱛᱮ ᱚᱯᱷᱤᱥᱟᱨ ᱠᱚᱦᱚᱸ ᱟᱹᱰᱤ ᱮᱴᱠᱮᱴᱚᱬᱮ ᱥᱟᱶᱛᱮ ᱟᱱᱟᱴ ᱨᱮᱠᱚ ᱥᱟᱢᱟᱝ ᱫᱟᱯᱨᱟᱢᱚᱜ ᱠᱟᱱᱟ ᱢᱮᱱᱛᱮ ᱦᱚᱸ ᱵᱟᱪᱷᱚᱱ ᱠᱚᱢᱤᱥᱚᱱ ᱯᱟᱦᱴᱟ ᱠᱷᱚᱱ ᱞᱟᱹᱭ ᱛᱚᱨᱟ ᱟᱠᱟᱱᱟ᱾ ᱨᱩᱜᱤ ᱠᱚ ᱟᱨᱦᱚᱸ ᱱᱟᱯᱟᱭ ᱦᱚᱲᱢᱚ ᱥᱟᱶᱟᱨ ᱯᱚᱨᱤᱥᱮᱵᱟ ᱮᱢᱚᱜ ᱞᱟᱹᱜᱤᱫ ᱛᱮ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ ᱡᱷᱚᱛᱚᱢ ᱥᱚᱨᱠᱟᱨᱤ ᱦᱟᱥᱯᱟᱛᱟᱞ ᱠᱚᱨᱮ ᱥᱮᱛᱟᱜ ᱞᱮᱠᱟ ᱛᱟᱨᱟᱥᱤᱧ ᱦᱚᱸ ᱟᱣᱩᱴᱰᱳᱨ ᱡᱷᱤᱡ ᱫᱚᱦᱚ ᱨᱮᱭᱟᱜ ᱠᱚ ᱴᱷᱟᱲᱚ ᱜᱚᱴᱟ ᱠᱮᱫᱼᱟ᱾ ᱠᱟᱜ ᱦᱩᱭ ᱫᱟᱲᱮᱭᱟᱜ ᱛᱟᱭᱟ ᱢᱮᱱᱛᱮ ᱵᱟᱲᱟᱭᱚᱜ ᱠᱟᱱᱟ᱾ ᱯᱩᱨᱩᱵ ᱵᱚᱨᱫᱷᱚᱢᱟᱱ ᱡᱤᱞᱟᱹ ᱢᱮᱢᱟᱨᱤ ᱵᱤᱫᱷᱟᱱ ᱥᱚᱵᱷᱟ ᱮᱞᱟᱠᱟ ᱨᱮᱭᱟᱜ 55 ᱱᱚᱢᱵᱚᱨ ᱯᱟᱨᱴ ᱨᱮ ᱢᱤᱫ ᱵᱷᱳᱴᱟᱨᱟᱜ ᱮᱱᱩᱢᱟᱨᱮᱥᱚᱱ ᱯᱷᱨᱚᱢ ᱨᱮ ᱡᱟᱱᱟᱢ ᱢᱟᱦᱟ ᱵᱟᱵᱚᱫ ᱛᱮᱭᱟᱜ ᱡᱚᱛᱷᱟᱛ ᱰᱚᱜᱚᱨ ᱵᱟᱹᱱᱩᱜ ᱠᱷᱟᱹᱛᱤᱨ ᱛᱮ ᱩᱱᱤ ᱵᱤᱨᱩᱫᱽ ᱨᱮᱦᱚᱸ ᱵᱮᱵᱚᱥᱛᱷᱟ ᱦᱟᱛᱟᱣ ᱞᱟᱹᱭ ᱟᱠᱟᱱᱟ᱾ ᱚᱱᱠᱟᱱᱟᱜ ᱵᱷᱩᱞ ᱠᱚ ᱟᱨ ᱵᱟᱝᱠᱷᱟᱱ ᱢᱤᱞ ᱵᱟᱹᱱᱩᱜ ᱟᱱ ᱰᱚᱜᱚᱨ ᱠᱚ ᱡᱟᱹᱪᱟᱹᱭ ᱞᱟᱹᱜᱤᱫ ᱛᱮᱜᱮ ᱚᱠᱛᱚ ᱱᱚᱥᱴᱚᱜ ᱠᱟᱱᱟ ᱟᱨ ᱚᱱᱟ ᱠᱷᱟᱹᱛᱤᱨ ᱛᱮ ᱚᱯᱷᱤᱥᱟᱨ ᱠᱚᱦᱚᱸ ᱟᱹᱰᱤ ᱮᱴᱠᱮᱴᱚᱬᱮ ᱥᱟᱶᱛᱮ ᱟᱱᱟᱴ ᱨᱮᱠᱚ ᱥᱟᱢᱟᱝ ᱫᱟᱯᱨᱟᱢᱚᱜ ᱠᱟᱱᱟ ᱢᱮᱱᱛᱮ ᱦᱚᱸ ᱵᱟᱪᱷᱚᱱ ᱠᱚᱢᱤᱥᱚᱱ ᱯᱟᱦᱴᱟ ᱠᱷᱚᱱ ᱞᱟᱹᱭ ᱛᱚᱨᱟ ᱟᱠᱟᱱᱟ᱾ ᱨᱩᱜᱤ ᱠᱚ ᱟᱨᱦᱚᱸ ᱱᱟᱯᱟᱭ ᱦᱚᱲᱢᱚ ᱥᱟᱶᱟᱨ ᱯᱚᱨᱤᱥᱮᱵᱟ ᱮᱢᱚᱜ ᱞᱟᱹᱜᱤᱫ ᱛᱮ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ ᱡᱷᱚᱛᱚᱢ ᱥᱚᱨᱠᱟᱨᱤ ᱦᱟᱥᱯᱟᱛᱟᱞ ᱠᱚᱨᱮ ᱥᱮᱛᱟᱜ ᱞᱮᱠᱟ ᱛᱟᱨᱟᱥᱤᱧ ᱦᱚᱸ ᱟᱣᱩᱴᱰᱳᱨ ᱡᱷᱤᱡ ᱫᱚᱦᱚ ᱨᱮᱭᱟᱜ ᱠᱚ ᱴᱷᱟᱲᱚ ᱜᱚᱴᱟ ᱠᱮᱫᱼᱟ᱾ ᱠᱟᱜ ᱦᱩᱭ ᱫᱟᱲᱮᱭᱟᱜ ᱛᱟᱭᱟ ᱢᱮᱱᱛᱮ ᱵᱟᱲᱟᱭᱚᱜ ᱠᱟᱱᱟ᱾ ᱯᱩᱨᱩᱵ ᱵᱚᱨᱫᱷᱚᱢᱟᱱ ᱡᱤᱞᱟᱹ ᱢᱮᱢᱟᱨᱤ ᱵᱤᱫᱷᱟᱱ ᱥᱚᱵᱷᱟ ᱮᱞᱟᱠᱟ ᱨᱮᱭᱟᱜ 55 ᱱᱚᱢᱵᱚᱨ ᱯᱟᱨᱴ ᱨᱮ ᱢᱤᱫ ᱵᱷᱳᱴᱟᱨᱟᱜ ᱮᱱᱩᱢᱟᱨᱮᱥᱚᱱ ᱯᱷᱨᱚᱢ ᱨᱮ ᱡᱟᱱᱟᱢ ᱢᱟᱦᱟ ᱵᱟᱵᱚᱫ ᱛᱮᱭᱟᱜ ᱡᱚᱛᱷᱟᱛ ᱰᱚᱜᱚᱨ ᱵᱟᱹᱱᱩᱜ ᱠᱷᱟᱹᱛᱤᱨ ᱛᱮ ᱩᱱᱤ ᱵᱤᱨᱩᱫᱽ ᱨᱮᱦᱚᱸ ᱵᱮᱵᱚᱥᱛᱷᱟ ᱦᱟᱛᱟᱣ ᱞᱟᱹᱭ ᱟᱠᱟᱱᱟ᱾ ᱚᱱᱠᱟᱱᱟᱜ ᱵᱷᱩᱞ ᱠᱚ ᱟᱨ ᱵᱟᱝᱠᱷᱟᱱ ᱢᱤᱞ ᱵᱟᱹᱱᱩᱜ ᱟᱱ ᱰᱚᱜᱚᱨ ᱠᱚ ᱡᱟᱹᱪᱟᱹᱭ ᱞᱟᱹᱜᱤᱫ ᱛᱮᱜᱮ ᱚᱠᱛᱚ ᱱᱚᱥᱴᱚᱜ ᱠᱟᱱᱟ ᱟᱨ ᱚᱱᱟ ᱠᱷᱟᱹᱛᱤᱨ ᱛᱮ ᱚᱯᱷᱤᱥᱟᱨ ᱠᱚᱦᱚᱸ ᱟᱹᱰᱤ ᱮᱴᱠᱮᱴᱚᱬᱮ ᱥᱟᱶᱛᱮ ᱟᱱᱟᱴ ᱨᱮᱠᱚ ᱥᱟᱢᱟᱝ ᱫᱟᱯᱨᱟᱢᱚᱜ ᱠᱟᱱᱟ ᱢᱮᱱᱛᱮ ᱦᱚᱸ ᱵᱟᱪᱷᱚᱱ ᱠᱚᱢᱤᱥᱚᱱ ᱯᱟᱦᱴᱟ ᱠᱷᱚᱱ ᱞᱟᱹᱭ ᱛᱚᱨᱟ ᱟᱠᱟᱱᱟ᱾ ᱨᱩᱜᱤ ᱠᱚ ᱟᱨᱦᱚᱸ ᱱᱟᱯᱟᱭ ᱦᱚᱲᱢᱚ ᱥᱟᱶᱟᱨ ᱯᱚᱨᱤᱥᱮᱵᱟ ᱮᱢᱚᱜ ᱞᱟᱹᱜᱤᱫ ᱛᱮ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ ᱡᱷᱚᱛᱚᱢ ᱥᱚᱨᱠᱟᱨᱤ ᱦᱟᱥᱯᱟᱛᱟᱞ ᱠᱚᱨᱮ ᱥᱮᱛᱟᱜ ᱞᱮᱠᱟ ᱛᱟᱨᱟᱥᱤᱧ ᱦᱚᱸ ᱟᱣᱩᱴᱰᱳᱨ ᱡᱷᱤᱡ ᱫᱚᱦᱚ ᱨᱮᱭᱟᱜ ᱠᱚ ᱴᱷᱟᱲᱚ ᱜᱚᱴᱟ ᱠᱮᱫᱼᱟ᱾ ᱠᱟᱴᱟᱣ ᱦᱟᱛᱟᱣᱟ ᱟᱨ ᱩᱱᱤ ᱠᱟᱹᱢᱤᱭᱟᱹᱣᱟᱜ ᱪᱟᱹᱠᱨᱤ ᱡᱤᱭᱚᱱ ᱠᱷᱚᱱ ᱢᱤᱫ ᱫᱤᱱ ᱵᱟᱫᱚᱜ ᱛᱟᱠᱚᱣᱟ ᱢᱮᱱᱛᱮ ᱠᱚ ᱦᱩᱠᱩᱢ ᱟᱠᱟᱫᱼᱟ᱾ ᱛᱚᱵᱮ ᱦᱚᱞᱟᱱᱚᱜ ᱢᱮᱱᱮᱠ 11 ᱯᱷᱮᱵᱽᱨᱩᱣᱟᱨᱤ ᱢᱟᱲᱟᱝ ᱠᱷᱚᱱ ᱡᱟᱦᱟᱸᱭ ᱠᱟᱹᱢᱤᱭᱟᱹ ᱠᱚ ᱪᱷᱩᱴᱤ ᱨᱮ ᱢᱮᱱᱟᱜ ᱠᱚᱣᱟ, ᱩᱱᱠᱩ ᱫᱚ ᱚᱥᱩᱵᱤᱫᱷᱟ ᱵᱟᱝ ᱦᱩᱭᱩᱜ ᱛᱟᱠᱚᱣᱟ᱾ ᱮᱱᱛᱮ ᱨᱮᱦᱚᱸ ᱡᱟᱦᱟᱸᱭ ᱠᱟᱹᱢᱤᱭᱟᱹ ᱠᱚ ᱛᱮᱦᱮᱧ ᱟᱠᱚᱣᱟᱜ ᱠᱟᱹᱢᱤ ᱨᱮ ᱵᱟᱝ ᱠᱚ ᱥᱮᱴᱮᱨ ᱟᱠᱟᱱᱟ, ᱩᱱᱠᱩ ᱫᱚ ᱠᱟᱹᱣᱰᱤ ᱰᱤᱯᱟᱨᱴ ᱯᱟᱦᱴᱟ ᱠᱷᱚᱱ ᱥᱳᱠᱚᱥ ᱨᱮᱭᱟᱜ ᱱᱳᱴᱤᱥ ᱮᱢᱟ ᱠᱚ ᱦᱩᱭᱩᱜᱼᱟ᱾ ᱴᱷᱤᱠ ᱴᱷᱟᱠ ᱛᱮᱞᱟ ᱧᱟᱢ ᱞᱮᱠᱷᱟᱱ ᱪᱷᱩᱴᱤ ᱠᱚ ᱧᱟᱢᱟ, ᱟᱨ ᱵᱟᱝᱠᱷᱟᱱ ᱩᱱᱠᱩ ᱵᱤᱨᱩᱫᱽ ᱨᱮ ᱟᱹᱭᱤᱱ ᱚᱱᱩᱥᱟᱨ ᱵᱮᱵᱚᱥᱛᱷᱟ ᱦᱟᱛᱟᱣ ᱨᱮᱭᱟᱜ ᱠᱟᱛᱷᱟ ᱦᱚᱸ ᱯᱚᱱᱚᱛ ᱠᱟᱹᱣᱰᱤ ᱰᱤᱯᱟᱨᱴ ᱯᱟᱦᱴᱟ ᱠᱷᱚᱱ ᱞᱟᱹᱭ ᱟᱠᱟᱱᱟ᱾ 20 ᱳᱵᱷᱟᱨ ᱨᱮᱭᱟᱜ T20 ᱡᱮᱜᱮᱛ ᱠᱟᱯ ᱠᱨᱤᱠᱮᱴ ᱠᱷᱮᱞᱳᱰ ᱨᱮ ᱛᱮᱦᱮᱧ ᱫᱚ ᱵᱷᱟᱨᱚᱛ ᱟᱨ ᱱᱟᱢᱤᱵᱤᱭᱟ ᱠᱤᱱ ᱥᱟᱢᱟᱝ ᱫᱟᱯᱨᱟᱢᱚᱜᱼᱟ᱾ ᱫᱤᱞᱞᱤ ᱨᱮᱭᱟᱜ ᱚᱨᱩᱱ ᱡᱮᱴᱞᱤ ᱥᱴᱮᱰᱤᱭᱟᱢ ᱨᱮ ᱠᱷᱮᱞᱳᱰ ᱫᱚ ᱥᱤᱸᱜᱟᱹᱲ 7 ᱴᱟᱲᱟᱝ 30 ᱴᱤᱲᱤᱡ ᱚᱠᱛᱮ ᱠᱷᱚᱱ ᱮᱛᱚᱦᱚᱵᱚᱜᱼᱟ᱾ ᱞᱟᱹᱭ ᱛᱚᱨᱟ ᱜᱟᱱᱚᱜᱼᱟ ᱡᱮ ᱵᱷᱟᱨᱚᱛ ᱫᱚ ᱟᱠᱚᱣᱟᱜ ᱯᱩᱭᱞᱩ ᱠᱷᱮᱞᱳᱰ ᱨᱮ USA ᱵᱤᱨᱩᱫᱽ ᱨᱮ 29 ᱨᱟᱱ ᱛᱮᱠᱚ ᱡᱤᱛᱠᱟᱹᱨ ᱞᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱯᱷᱤᱞᱤᱯ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱥᱟᱞᱚᱢᱤ ᱴᱩᱰᱩ ᱟᱨ ᱢᱮᱱᱩᱭᱮᱞᱟ ᱢᱟᱨᱰᱤ᱾ ᱵᱟᱦᱟ ᱵᱟᱜᱟᱱ ᱛᱮᱧ ᱵᱚᱞᱚᱭᱮᱱᱟ, ᱱᱟᱱᱟ ᱦᱩᱱᱟᱹᱨ ᱵᱟᱦᱟ ᱵᱟᱦᱟ ᱟᱠᱟᱱ᱾ ᱵᱟᱦᱟ ᱵᱟᱜᱟᱱ ᱛᱮᱧ ᱵᱚᱞᱚᱭᱮᱱᱟ, ᱱᱟᱱᱟ ᱦᱩᱱᱟᱹᱨ ᱵᱟᱦᱟ ᱵᱟᱦᱟ ᱟᱠᱟᱱ᱾ ᱵᱟᱦᱟ ᱫᱤᱞᱤᱯ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱥᱟᱞᱚᱢᱤ ᱴᱩᱰᱩ ᱟᱨ ᱢᱮᱱᱩᱭᱮᱞᱟ ᱢᱟᱨᱰᱤ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱵᱟᱯᱞᱟ ᱢᱟᱲᱟᱝ ᱦᱚᱲᱢᱚ ᱥᱟᱣᱟᱨ ᱵᱤᱰᱟᱹᱣ᱾ ᱱᱚᱣᱟ ᱥᱟᱛᱟᱢ ᱵᱟᱵᱚᱛ ᱛᱷᱩᱛᱤ ᱛᱷᱩᱛᱤᱭᱮᱫᱟᱭ ᱰᱟᱠᱛᱟᱨ ᱥᱚᱨᱱᱚᱞᱚᱛᱟ ᱥᱚᱨᱮᱱ᱾ ᱯᱨᱤ ᱢᱮᱨᱮᱡᱽ ᱦᱮᱞᱛᱷ ᱪᱮᱠᱟᱯ ᱥᱮ ᱵᱟᱯᱞᱟ ᱞᱟᱦᱟ ᱡᱟᱢᱟᱭ ᱠᱚᱲᱟ ᱟᱨ ᱵᱟᱹᱦᱩ ᱠᱩᱲᱤᱭᱟᱜ ᱥᱟᱥᱛᱷᱚ ᱯᱚᱨᱤᱠᱠᱷᱟ ᱫᱚ ᱱᱤᱛ ᱚᱠᱛᱚᱣᱟᱜ ᱥᱚᱢᱟᱡᱽ ᱨᱮ ᱟᱹᱰᱤ ᱜᱟᱱ ᱜᱮ ᱞᱟᱹᱠᱛᱤ ᱠᱟᱱᱟ᱾ ᱱᱚᱣᱟᱛᱮ ᱡᱩᱣᱟᱹᱱ ᱠᱚᱲᱟ ᱠᱩᱲᱤ ᱠᱚ ᱵᱟᱯᱞᱟ ᱞᱟᱦᱟ ᱠᱷᱚᱱ ᱜᱮ ᱥᱩᱥᱛᱷᱚ ᱦᱚᱲᱢᱚ ᱛᱮ, ᱥᱩᱥᱛᱷᱚ ᱢᱚᱱ ᱛᱮ ᱱᱟᱣᱟ ᱜᱷᱟᱨᱚᱸᱡᱽ ᱛᱮᱭᱟᱨ ᱞᱟᱹᱜᱤᱫ ᱠᱤᱱ ᱛᱮᱭᱟᱨᱚᱜᱼᱟ᱾ ᱵᱟᱯᱞᱟ ᱫᱚ ᱢᱟᱹᱱᱢᱤ ᱡᱤᱭᱚᱱ ᱨᱮᱭᱟᱜ ᱟᱹᱰᱤ ᱜᱩᱨᱩᱛᱛᱚᱯᱩᱨᱱᱚ ᱜᱷᱚᱴᱚᱱᱟ ᱠᱟᱱᱟ᱾ ᱟᱵᱚ ᱥᱚᱢᱟᱡᱽ ᱨᱮ ᱟᱹᱰᱤ ᱧᱮᱞ ᱧᱮᱯᱮᱞ ᱠᱟᱛᱮᱫ ᱠᱚ ᱵᱟᱯᱞᱟᱜ ᱠᱟᱱᱟ᱾ ᱟᱵᱚ ᱠᱚᱲᱟ ᱠᱩᱲᱤᱭᱟᱜ ᱩᱢᱟᱹᱨ, ᱜᱷᱟᱨᱚᱸᱡᱽ, ᱚᱞᱚᱜ ᱯᱟᱲᱦᱟᱣ, ᱥᱟᱢᱟᱡᱤᱠ, ᱚᱨᱛᱷᱚᱱᱳᱭᱛᱤᱠ ᱚᱵᱚᱥᱛᱷᱟ ᱵᱚᱱ ᱧᱮᱞᱟ᱾ ᱪᱮᱦᱨᱟ, ᱨᱚᱝ ᱨᱩᱯ, ᱮᱥᱮᱞ ᱩᱥᱩᱞ, ᱟᱨᱦᱚᱸ ᱱᱟᱱᱟ ᱯᱟᱨᱠᱟᱱ ᱡᱤᱱᱤᱥ ᱵᱚᱱ ᱵᱟᱪᱷᱟᱣᱟ᱾ ᱢᱮᱱᱠᱷᱟᱱ ᱵᱟᱯᱞᱟ ᱞᱟᱦᱟ ᱦᱚᱲᱢᱚ ᱪᱮᱠᱟᱯ ᱥᱮ ᱢᱟᱭᱟᱢ ᱯᱚᱨᱤᱠᱠᱷᱟ ᱡᱮ ᱫᱚᱨᱠᱟᱨ ᱠᱟᱱᱟ, ᱚᱱᱟ ᱫᱚ ᱵᱟᱵᱚᱱ ᱟᱞᱳᱪᱚᱱᱟᱭᱮᱫ ᱛᱟᱦᱮᱱᱟ᱾ ᱢᱮᱱᱠᱷᱟᱱ ᱱᱤᱛ ᱚᱞᱚᱜ ᱯᱟᱲᱦᱟᱣ ᱪᱮᱫ ᱥᱟᱶ ᱥᱟᱶ ᱛᱮᱵᱚᱱ ᱥᱚᱪᱮᱛᱚᱱ ᱟᱠᱟᱱᱟ᱾ ᱵᱟᱯᱞᱟ ᱞᱟᱦᱟᱨᱮ ᱦᱚᱲᱢᱚ ᱪᱮᱠᱟᱯ ᱥᱮ ᱫᱚᱨᱠᱟᱨᱤ ᱢᱟᱭᱟᱢ ᱯᱚᱨᱤᱠᱠᱷᱟ ᱠᱚ ᱠᱚᱨᱟᱣ ᱞᱮᱠᱷᱟᱱ ᱵᱟᱯᱞᱟ ᱞᱟᱦᱟ ᱠᱷᱚᱱ ᱜᱮ ᱪᱤᱠᱤᱛᱥᱟ ᱮᱦᱚᱵ ᱞᱮᱱᱠᱷᱟᱱ ᱟᱭᱢᱟ ᱞᱮᱠᱟᱱ ᱨᱳᱜᱽ ᱠᱚ ᱵᱟᱝ ᱯᱟᱥᱱᱟᱜᱼᱟ ᱥᱮ ᱜᱤᱫᱽᱨᱟᱹ ᱦᱟᱛᱟᱣ ᱯᱞᱮᱱᱤᱝ ᱞᱟᱦᱟ ᱨᱮᱜᱮ ᱰᱟᱠᱛᱟᱨ ᱥᱟᱶ ᱡᱳᱜᱟᱡᱳᱜᱽ ᱠᱟᱛᱮ ᱫᱚᱨᱠᱟᱨ ᱞᱮᱠᱟ ᱵᱮᱵᱚᱥᱛᱷᱟ ᱦᱟᱛᱟᱣ ᱦᱩᱭᱩᱜᱼᱟ᱾ ᱱᱚᱣᱟ ᱠᱚ ᱵᱟᱰᱟᱭ ᱛᱟᱦᱮᱸ ᱞᱮᱱᱠᱷᱟᱱ ᱡᱩᱨᱤ ᱯᱟᱹᱨᱤ ᱯᱟᱹᱛᱭᱟᱹᱣ ᱦᱚᱸ ᱠᱮᱴᱮᱡᱚᱜᱼᱟ᱾ ᱵᱟᱯᱞᱟ ᱞᱟᱦᱟ ᱦᱮᱞᱛᱷ ᱪᱮᱠᱟᱯ ᱨᱮ ᱠᱤᱪᱷᱩ ᱫᱚ ᱢᱮᱱᱟᱜᱼᱟ ᱥᱟᱫᱷᱟᱨᱚᱱ ᱦᱮᱞᱛᱷ ᱪᱮᱠᱟᱯ ᱥᱮ ᱡᱮᱱᱟᱨᱮᱞ ᱪᱮᱠᱟᱯ, ᱠᱤᱪᱷᱩ ᱫᱚ ᱢᱮᱱᱟᱜᱼᱟ ᱥᱯᱮᱥᱟᱞ ᱢᱟᱭᱟᱢ ᱯᱚᱨᱤᱠᱠᱷᱟ ᱠᱚ᱾ ᱮᱢᱱᱤ ᱛᱮ ᱚᱠᱚᱭ ᱦᱚᱲ ᱜᱮ ᱥᱚᱢᱚᱭ ᱠᱟᱛᱮ ᱟᱠᱚᱣᱟᱜ ᱦᱚᱲᱢᱚ ᱪᱮᱠᱟᱯ ᱵᱟᱠᱚ ᱞᱟᱹᱜᱤᱫᱚᱜᱼᱟ ᱥᱮ ᱵᱟᱠᱚ ᱥᱚᱢᱚᱭᱚᱜᱼᱟ᱾ ᱵᱟᱯᱞᱟ ᱞᱟᱦᱟ, ᱱᱟᱣᱟ ᱡᱤᱭᱚᱱ ᱮᱦᱚᱵ ᱞᱟᱦᱟ ᱱᱚᱣᱟ ᱠᱚ ᱯᱚᱨᱤᱠᱠᱷᱟ ᱥᱮ ᱪᱮᱠᱟᱯ ᱞᱮᱠᱷᱟᱱ ᱟᱭᱢᱟ ᱠᱤᱪᱷᱩ ᱨᱳᱜᱽ ᱟᱡᱟᱨ ᱥᱟᱵ ᱧᱟᱢ ᱫᱟᱲᱮᱭᱟᱜᱼᱟ, ᱡᱟᱦᱟᱸ ᱠᱚᱫᱚ ᱵᱟᱝ ᱵᱩᱡᱷᱟᱹᱜ ᱠᱟᱱ ᱛᱟᱦᱮᱱᱟ᱾ Blood pressure checkup, thyroid checkup, ᱨᱚᱠᱛᱟᱞᱯᱚᱛᱟ ᱥᱮ ᱮᱱᱤᱢᱤᱭᱟ ᱯᱚᱨᱤᱠᱠᱷᱟ, ᱦᱟᱨᱴ ᱨᱮᱭᱟᱜ ECG, ᱱᱚᱣᱟ ᱠᱚ ᱥᱟᱫᱷᱟᱨᱚᱱ ᱪᱮᱠᱟᱯ ᱠᱚ ᱠᱚᱨᱟᱣ ᱞᱮᱠᱷᱟᱱ ᱡᱟᱦᱟᱱ ᱨᱩᱣᱟᱹ ᱟᱡᱟᱨ ᱠᱚ ᱥᱟᱵ ᱧᱟᱢ ᱞᱮᱱᱛᱮ ᱥᱟᱵᱫᱷᱟᱱ ᱵᱚᱱ ᱛᱟᱦᱮᱸ ᱫᱟᱲᱮᱭᱟᱜᱼᱟ ᱥᱮ ᱨᱟᱱ ᱠᱚᱵᱚᱱ ᱮᱦᱚᱵ ᱫᱟᱲᱮᱭᱟᱜᱼᱟ᱾ ᱱᱚᱣᱟ ᱠᱚᱫᱚ ᱠᱚᱢᱯᱟᱞᱥᱟᱨᱤ ᱥᱮ ᱵᱟᱫᱽᱫᱷᱚᱛᱟᱢᱩᱞᱚᱠ ᱫᱚ ᱵᱟᱝ ᱠᱟᱱᱟ, ᱛᱚᱵᱮ ᱱᱤᱡᱮᱨᱟᱜ ᱦᱚᱲᱢᱚ ᱵᱷᱟᱜᱮ ᱫᱚᱦᱚᱭ ᱨᱮᱭᱟᱜ ᱫᱟᱭᱤᱛᱛᱚ ᱫᱚ ᱡᱚᱛᱚ ᱦᱚᱲᱟᱜ ᱠᱟᱱ ᱜᱮᱭᱟ᱾ ᱚᱱᱟᱛᱮ ᱱᱤᱡᱮᱨᱟᱜ ᱦᱚᱲᱢᱚ ᱨᱮᱭᱟᱜ ᱟᱡᱟᱨ ᱠᱚ ᱵᱟᱰᱟᱭ ᱡᱚᱝ ᱫᱚ ᱵᱩᱜᱤ ᱜᱮᱭᱟ᱾ ᱡᱩᱨᱤ ᱯᱟᱹᱨᱤ ᱨᱮ ᱡᱟᱦᱟᱸᱭ ᱡᱩᱫᱤ ᱢᱨᱤᱜᱤ ᱟᱡᱟᱨ ᱥᱮ ᱮᱴᱟᱜ ᱢᱟᱨᱟᱝ ᱟᱡᱟᱨ ᱠᱚ ᱛᱟᱦᱮᱱ ᱠᱷᱟᱱ, ᱟᱹᱠᱤᱱ ᱛᱟᱞᱟᱨᱮ ᱵᱟᱰᱟᱭ ᱡᱚᱝ ᱫᱚ ᱫᱚᱨᱠᱟᱨ ᱠᱟᱱᱟ, ᱡᱟᱛᱮ ᱮᱢᱟᱨᱡᱮᱱᱥᱤ ᱨᱮ ᱥᱟᱵᱫᱷᱟᱱ ᱠᱤᱱ ᱛᱟᱦᱮᱸ ᱫᱟᱲᱮᱭᱟᱜ᱾ ᱥᱮ ᱞᱟᱦᱟᱛᱮ ᱡᱟᱦᱟᱱ ᱚᱯᱟᱨᱮᱥᱚᱱ ᱠᱚ ᱦᱩᱭ ᱵᱟᱲᱟ ᱟᱠᱟᱱ ᱠᱷᱟᱱ, ᱟᱹᱠᱤᱱ ᱛᱟᱞᱟᱨᱮ ᱵᱟᱰᱟᱭ ᱡᱚᱝ ᱫᱚ ᱫᱚᱨᱠᱟᱨ ᱠᱟᱱᱟ, ᱡᱟᱛᱮ ᱟᱜᱟᱢ ᱫᱤᱱ ᱨᱮ ᱪᱤᱠᱤᱛᱥᱟ ᱨᱮ ᱡᱟᱦᱟᱸ ᱞᱮᱠᱟᱱ ᱚᱥᱩᱵᱤᱫᱷᱟ ᱠᱚ ᱵᱟᱝ ᱦᱩᱭᱩᱜ, ᱥᱮ ᱡᱩᱨᱤ ᱯᱟᱹᱨᱤ ᱨᱮ ᱯᱟᱹᱛᱭᱟᱹᱣ ᱦᱚᱸ ᱛᱟᱦᱮᱱᱟ᱾ ᱱᱤᱭᱟᱹ ᱠᱚ ᱡᱮᱱᱟᱨᱮᱞ ᱪᱮᱠᱟᱯ ᱪᱷᱟᱲᱟ ᱦᱚᱸ ᱠᱤᱪᱷᱩ ᱪᱮᱠᱟᱯ ᱫᱚᱨᱠᱟᱨ ᱠᱟᱱᱟ, ᱡᱟᱦᱟᱸ ᱫᱚ ᱱᱟᱣᱟ ᱯᱷᱮᱢᱤᱞᱤ ᱯᱞᱮᱱᱤᱝ ᱨᱮ ᱥᱮ ᱜᱤᱫᱽᱨᱟᱹ ᱦᱟᱛᱟᱣ ᱞᱟᱦᱟᱨᱮ ᱵᱟᱰᱟᱭ ᱡᱚᱝ ᱫᱚ ᱫᱚᱨᱠᱟᱨ ᱠᱟᱱᱟ᱾ ᱠᱩᱲᱤ ᱠᱚᱫᱚ ᱟᱠᱚᱣᱟᱜ ᱟᱞᱴᱨᱟᱥᱳᱱᱳᱜᱨᱟᱯᱷᱤ ᱠᱚᱨᱟᱣ ᱠᱟᱛᱮ ᱠᱚ ᱵᱟᱰᱟᱭ ᱧᱟᱢᱟ ᱡᱮ ᱡᱟᱦᱟᱸ ᱞᱮᱠᱟᱱ ᱳᱵᱷᱟᱨᱤᱭᱟᱱ ᱥᱤᱥᱴ ᱥᱮ ᱯᱚᱞᱤᱥᱤᱥᱴᱤᱠ ᱳᱵᱷᱟᱨᱤ ᱰᱤᱡᱤᱡᱽ ᱥᱮ ᱴᱤᱭᱩᱢᱟᱨ ᱠᱚ ᱢᱮᱱᱟᱜᱼᱟ ᱥᱮ ᱵᱟᱝ, ᱡᱟᱦᱟᱸ ᱫᱚ ᱟᱜᱟᱢ ᱫᱤᱱ ᱨᱮ ᱜᱤᱫᱽᱨᱟᱹ ᱦᱟᱛᱟᱣ ᱚᱠᱛᱚ ᱥᱚᱢᱚᱥᱥᱟ ᱠᱚ ᱦᱩᱭ ᱫᱟᱲᱮᱭᱟᱜᱼᱟ᱾ ᱠᱤᱪᱷᱩ ᱦᱚᱨᱢᱚᱱ ᱯᱚᱨᱤᱠᱠᱷᱟ ᱥᱮ ᱤᱱᱯᱷᱮᱠᱥᱚᱱ ᱪᱤᱠᱤᱛᱥᱟ ᱦᱚᱸ ᱫᱚᱨᱠᱟᱨ ᱦᱩᱭ ᱫᱟᱲᱮᱭᱟᱜᱼᱟ᱾ ᱱᱚᱣᱟ ᱠᱚ ᱵᱟᱰᱟᱭ ᱛᱟᱦᱮᱸ ᱞᱮᱱ ᱠᱷᱟᱱ ᱰᱚᱠᱴᱚᱨ ᱥᱟᱶ ᱟᱞᱳᱪᱚᱱᱟ ᱠᱟᱛᱮ ᱪᱤᱠᱤᱛᱥᱟ ᱮᱦᱚᱵ ᱥᱮ ᱯᱷᱮᱢᱤᱞᱤ ᱯᱞᱮᱱᱤᱝ ᱨᱮᱭᱟᱜ ᱠᱟᱛᱷᱟ ᱠᱚ ᱟᱞᱳᱪᱚᱱᱟ ᱫᱟᱲᱮᱭᱟᱜᱼᱟ᱾ ᱠᱚᱲᱟ ᱠᱚᱦᱚᱸ ᱟᱠᱚᱣᱟᱜ ᱫᱚᱨᱠᱟᱨᱤ ᱠᱤᱪᱷᱩ ᱴᱮᱥᱴ ᱠᱚᱨᱟᱣ ᱠᱟᱛᱮ ᱠᱚ ᱵᱟᱰᱟᱭ ᱫᱟᱲᱮᱭᱟᱜᱼᱟ ᱡᱮ ᱡᱟᱦᱟᱸ ᱞᱮᱠᱟᱱ ᱤᱱᱯᱷᱮᱠᱥᱚᱱ ᱠᱚ ᱢᱮᱱᱟᱜᱼᱟ ᱥᱮ ᱵᱟᱝ᱾ ᱫᱚᱨᱠᱟᱨ ᱞᱮᱱᱠᱷᱟᱱ ᱨᱟᱱ ᱠᱚ ᱡᱚᱢ ᱠᱟᱛᱮ ᱱᱚᱣᱟ ᱠᱚ ᱤᱱᱯᱷᱮᱠᱥᱚᱱ ᱠᱚᱱᱴᱨᱳᱞ ᱠᱟᱛᱮ ᱜᱮ ᱵᱟᱯᱞᱟ ᱡᱤᱭᱚᱱ ᱠᱚ ᱵᱚᱞᱚᱜ ᱢᱟ᱾ ᱱᱤᱭᱟᱹ ᱠᱚ ᱯᱚᱨᱤᱠᱠᱷᱟ ᱨᱮᱭᱟᱜ ᱩᱫᱽᱫᱮᱥᱥᱚ ᱫᱚ ᱡᱟᱦᱟᱸᱭᱟᱜ ᱯᱨᱟᱭᱵᱷᱮᱥᱤ ᱨᱟᱹᱯᱩᱫ ᱫᱚ ᱵᱟᱝ ᱠᱟᱱᱟ ᱥᱮ ᱡᱟᱦᱟᱸᱭᱟᱜ ᱯᱟᱨᱥᱚᱱᱟᱞ ᱤᱱᱯᱷᱚᱨᱢᱮᱥᱚᱱ ᱵᱟᱰᱟᱭ ᱡᱚᱝ ᱦᱚᱸ ᱵᱟᱝ ᱠᱟᱱᱟ, ᱢᱮᱱᱠᱷᱟᱱ ᱡᱩᱨᱤᱯᱟᱹᱨᱤ ᱟᱹᱠᱤᱱ ᱛᱟᱞᱟᱨᱮ ᱯᱟᱹᱛᱭᱟᱹᱣ ᱫᱚᱦᱚ ᱠᱟᱛᱮ ᱯᱷᱮᱢᱤᱞᱤ ᱮᱦᱚᱵ ᱞᱟᱦᱟᱨᱮ ᱡᱟᱛᱮ ᱠᱤᱱ ᱯᱞᱮᱱᱤᱝ ᱫᱟᱲᱮᱭᱟᱜ, ᱚᱱᱟᱜᱮ ᱩᱫᱽᱫᱮᱥᱥᱚ ᱠᱟᱱᱟ᱾ ᱱᱤᱛᱚᱜ ᱫᱚᱵᱚᱱ ᱵᱟᱰᱟᱭᱟ ᱠᱤᱪᱷᱩ ᱢᱟᱭᱟᱢ ᱯᱚᱨᱤᱠᱠᱷᱟ ᱥᱮ ᱢᱟᱭᱟᱢ ᱡᱟᱸᱪ ᱥᱚᱢᱵᱚᱱᱫᱷᱮ, ᱡᱟᱦᱟᱸ ᱠᱚᱫᱚ ᱵᱟᱯᱞᱟ ᱞᱟᱦᱟ ᱟᱹᱰᱤ ᱜᱮ ᱞᱟᱹᱠᱛᱤ ᱠᱟᱱᱟ᱾ ᱢᱤᱫᱴᱟᱝ ᱫᱚ ᱦᱩᱭᱩᱜ ᱠᱟᱱᱟ ᱡᱩᱨᱤᱯᱟᱹᱨᱤᱭᱟᱜ ᱵᱞᱟᱰ ᱜᱨᱩᱯ ᱵᱟᱰᱟᱭ᱾ ᱵᱞᱟᱰ ᱜᱨᱩᱯ ᱵᱟᱰᱟᱭ ᱛᱟᱦᱮᱸ ᱞᱮᱱᱠᱷᱟᱱ ᱡᱮᱢᱚᱱ ᱤᱢᱟᱨᱡᱮᱱᱥᱤ ᱨᱮ ᱫᱚᱨᱠᱟᱨᱚᱜᱼᱟ, ᱚᱱᱟ ᱪᱷᱟᱲᱟ ᱦᱚᱸ ᱡᱩᱫᱤ ᱡᱟᱦᱟᱸᱭ ᱵᱞᱟᱰ ᱜᱨᱩᱯ ᱱᱮᱜᱮᱴᱤᱵᱷ ᱵᱟᱹᱦᱩ ᱠᱩᱲᱤ ᱥᱟᱶ ᱵᱞᱟᱰ ᱜᱨᱩᱯ ᱯᱚᱡᱤᱴᱤᱵᱷ ᱡᱟᱢᱟᱭ ᱠᱚᱲᱟᱭ ᱵᱟᱯᱞᱟ ᱞᱮᱱᱠᱷᱟᱱ ᱯᱨᱮᱜᱱᱮᱱᱥᱤ ᱨᱮ ᱥᱮ ᱦᱟᱢᱟᱞ ᱦᱚᱲᱢᱚ ᱛᱟᱦᱮᱱ ᱨᱮ ᱟᱭᱢᱟ ᱞᱮᱠᱟᱱ ᱢᱟᱭᱟᱢ ᱯᱚᱨᱤᱠᱠᱷᱟ, ᱫᱚᱨᱠᱟᱨᱤ ᱤᱱᱡᱮᱠᱥᱚᱱ ᱥᱮ ᱰᱮᱞᱤᱵᱷᱟᱨᱤ ᱥᱚᱢᱚᱭ ᱥᱯᱮᱥᱟᱞ ᱪᱤᱠᱤᱛᱥᱟ ᱨᱮᱭᱟᱜ ᱫᱚᱨᱠᱟᱨ ᱢᱮᱱᱟᱜᱼᱟ᱾ ᱱᱚᱣᱟ ᱠᱚ ᱵᱟᱝ ᱵᱟᱰᱟᱭ ᱛᱟᱦᱮᱸ ᱞᱮᱱᱠᱷᱟᱱ ᱵᱟᱨ ᱵᱟᱨ ᱢᱤᱥᱠᱮᱨᱮᱡᱽ ᱠᱚ ᱧᱮᱞᱚᱜᱚᱜ ᱠᱟᱱᱟ ᱥᱮ ᱜᱚᱨᱵᱷᱚᱥᱛᱷᱚ ᱜᱤᱫᱽᱨᱟᱹ ᱦᱚᱸ ᱟᱭᱢᱟ ᱞᱮᱠᱟᱱ ᱟᱡᱟᱨ ᱧᱟᱢᱮᱫ ᱠᱚᱣᱟ᱾ ᱚᱱᱟᱛᱮ ᱵᱟᱯᱞᱟ ᱞᱟᱦᱟ ᱡᱟᱶᱟᱭ ᱠᱚᱲᱟ ᱟᱨ ᱵᱟᱹᱦᱩ ᱠᱩᱲᱤᱭᱟᱜ ᱢᱟᱭᱟᱢ ᱨᱮᱭᱟᱜ ᱵᱞᱟᱰ ᱜᱨᱩᱯ ᱴᱮᱥᱴ ᱵᱟᱰᱟᱭ ᱫᱚ ᱟᱹᱰᱤ ᱜᱮ ᱫᱚᱨᱠᱟᱨ ᱠᱟᱱᱟ᱾ ᱟᱨ ᱢᱤᱫᱴᱟᱝ ᱟᱹᱰᱤ ᱫᱚᱨᱠᱟᱨᱤ ᱢᱟᱭᱟᱢ ᱯᱚᱨᱤᱠᱠᱷᱟ ᱫᱚ ᱦᱩᱭᱩᱜ ᱠᱟᱱᱟ ᱛᱷᱮᱞᱟᱥᱮᱢᱤᱭᱟ ᱨᱮᱭᱟᱜ ᱯᱚᱨᱤᱠᱠᱷᱟ᱾ ᱛᱷᱮᱞᱟᱥᱮᱢᱤᱭᱟ ᱫᱚ ᱟᱹᱰᱤ ᱢᱟᱨᱟᱝ ᱢᱟᱨᱚᱱ ᱟᱡᱟᱨ ᱠᱟᱱᱟ᱾ ᱱᱚᱣᱟ ᱟᱡᱟᱨ ᱫᱚ ᱡᱤᱱ ᱦᱚᱛᱮᱛᱮ ᱮᱸᱜᱟᱛ ᱟᱹᱯᱩᱱ ᱠᱷᱚᱱ ᱜᱤᱫᱽᱨᱟᱹ ᱨᱮ ᱯᱟᱥᱱᱟᱜᱼᱟ᱾ ᱛᱷᱮᱞᱟᱥᱮᱢᱤᱭᱟ ᱨᱮᱱ ᱨᱩᱜᱤ ᱫᱚ ᱥᱟᱫᱷᱟᱨᱚᱱᱚᱛᱚ ᱵᱟᱨ ᱨᱚᱠᱚᱢ ᱠᱚ ᱦᱩᱭᱩᱜᱼᱟ, ᱛᱷᱮᱞᱟᱥᱮᱢᱤᱭᱟ ᱢᱮᱡᱚᱨ ᱟᱨ ᱛᱷᱮᱞᱟᱥᱮᱢᱤᱭᱟ ᱠᱮᱨᱤᱭᱟᱨ᱾ ᱛᱷᱮᱞᱟᱥᱮᱢᱤᱭᱟ ᱠᱮᱨᱤᱭᱟᱨ ᱦᱚᱲ ᱫᱚ ᱱᱚᱣᱟ ᱟᱡᱟᱨ ᱨᱮᱭᱟᱜ ᱡᱤᱱ ᱛᱟᱦᱮᱱ ᱛᱟᱠᱚᱣᱟ, ᱢᱮᱱᱠᱷᱟᱱ ᱡᱟᱦᱟᱸ ᱞᱮᱠᱟᱱ ᱚᱥᱩᱵᱤᱫᱷᱟ ᱵᱟᱠᱚ ᱵᱩᱡᱷᱟᱹᱣᱟ, ᱨᱟᱱ ᱠᱚᱦᱚᱸ ᱵᱟᱝ ᱞᱟᱜᱟᱣ ᱟᱠᱚᱣᱟ, ᱥᱟᱫᱷᱟᱨᱚᱱ ᱢᱟᱹᱱᱢᱤ ᱞᱮᱠᱟᱜᱮ ᱡᱤᱵᱚᱱ ᱠᱚ ᱠᱷᱟᱸᱰᱟᱣᱟ᱾ ᱢᱮᱱᱠᱷᱟᱱ ᱛᱷᱮᱞᱟᱥᱮᱢᱤᱭᱟ ᱢᱮᱡᱚᱨ ᱦᱚᱲ ᱫᱚ ᱜᱷᱟᱱᱮ ᱜᱷᱟᱱᱮ ᱠᱚ ᱨᱩᱣᱟᱹᱜᱼᱟ, ᱢᱟᱭᱟᱢ ᱵᱟᱝ ᱛᱮᱭᱟᱨᱚᱜ ᱠᱷᱟᱹᱛᱤᱨ ᱛᱮ ᱵᱟᱨ ᱵᱟᱨ ᱢᱟᱭᱟᱢ ᱮᱢ ᱞᱟᱹᱜᱤᱫ ᱦᱚᱥᱯᱤᱴᱟᱞ ᱨᱮ ᱵᱷᱚᱨᱛᱤ ᱦᱩᱭᱩᱜ ᱛᱟᱠᱚᱣᱟ᱾ ᱢᱤᱫᱴᱟᱝ ᱥᱟᱫᱷᱟᱨᱚᱱ ᱢᱟᱭᱟᱢ ᱯᱚᱨᱤᱠᱠᱷᱟ ᱞᱮᱠᱷᱟᱱ ᱜᱮ ᱵᱟᱰᱟᱭ ᱧᱟᱢᱚᱜᱼᱟ ᱡᱟᱦᱟᱸᱭ ᱫᱚ ᱛᱷᱮᱞᱟᱥᱮᱢᱤᱭᱟ ᱨᱮᱱ ᱠᱮᱨᱤᱭᱟᱨ ᱠᱟᱱᱟ ᱵᱚᱱ ᱥᱮ ᱵᱟᱝ᱾ ᱢᱤᱫᱴᱟᱝ ᱛᱷᱮᱞᱟᱥᱮᱢᱤᱭᱟ ᱠᱮᱨᱤᱭᱟᱨ ᱠᱚᱲᱟ ᱥᱟᱶ ᱢᱤᱫᱴᱟᱝ ᱛᱷᱮᱞᱟᱥᱮᱢᱤᱭᱟ ᱠᱮᱨᱤᱭᱟᱨ ᱠᱩᱲᱤᱭᱟᱜ ᱵᱟᱯᱞᱟ ᱡᱮᱱᱚ ᱵᱟᱝ ᱦᱩᱭᱩᱜ, ᱠᱟᱨᱚᱱ ᱢᱤᱫᱴᱟᱝ ᱛᱷᱮᱞᱟᱥᱮᱢᱤᱭᱟ ᱠᱮᱨᱤᱭᱟᱨ ᱠᱚᱲᱟ ᱥᱟᱶ ᱢᱤᱫᱴᱟᱝ ᱛᱷᱮᱞᱟᱥᱮᱢᱤᱭᱟ ᱠᱮᱨᱤᱭᱟᱨ ᱠᱩᱲᱤᱭᱟᱜ ᱵᱟᱯᱞᱟ ᱞᱮᱱᱠᱷᱟᱱ ᱛᱷᱮᱞᱟᱥᱮᱢᱤᱭᱟ ᱢᱮᱡᱚᱨ ᱜᱤᱫᱽᱨᱟᱹ ᱦᱩᱭᱩᱜ ᱨᱮᱭᱟᱜ ᱪᱟᱱᱥ ᱢᱮᱱᱟᱜᱼᱟ᱾ ᱱᱩᱠᱩ ᱛᱷᱮᱞᱟᱥᱮᱢᱤᱭᱟ ᱢᱮᱡᱚᱨ ᱜᱤᱫᱽᱨᱟᱹ ᱫᱚ ᱵᱟᱨ ᱵᱟᱨ ᱨᱩᱣᱟᱹ ᱟᱡᱟᱨ ᱨᱮᱠᱚ ᱯᱟᱲᱟᱜᱼᱟ, ᱵᱟᱨ ᱵᱟᱨ ᱢᱟᱭᱟᱢ ᱮᱢ ᱞᱟᱹᱜᱤᱫ ᱦᱚᱥᱯᱤᱴᱟᱞ ᱨᱮ ᱵᱷᱚᱨᱛᱤ ᱫᱚᱨᱠᱟᱨ ᱦᱩᱭᱩᱜ ᱠᱟᱱᱟ᱾ ᱧᱮᱞ ᱧᱮᱯᱮᱞ ᱠᱟᱛᱮᱫ ᱵᱟᱯᱞᱟ ᱨᱮᱵᱚᱱ ᱪᱮᱥᱴᱟᱭᱟ ᱡᱟᱛᱮ ᱛᱷᱮᱞᱟᱥᱮᱢᱤᱭᱟ ᱠᱮᱨᱤᱭᱟᱨ ᱥᱟᱶ ᱛᱷᱮᱞᱟᱥᱮᱢᱤᱭᱟ ᱠᱮᱨᱤᱭᱟᱨᱟᱜ ᱵᱟᱯᱞᱟ ᱫᱚ ᱡᱟᱛᱮ ᱵᱟᱝ ᱦᱩᱭᱩᱜ᱾ ᱛᱚᱵᱮ ᱛᱷᱮᱞᱟᱥᱮᱢᱤᱭᱟ ᱠᱮᱨᱤᱭᱟᱨ ᱥᱟᱶ ᱱᱚᱨᱢᱟᱞ ᱦᱚᱲᱟᱜ ᱵᱟᱯᱞᱟ ᱨᱮᱫᱚ ᱡᱟᱦᱟᱱ ᱚᱥᱩᱵᱤᱫᱷᱟ ᱫᱚ ᱵᱟᱹᱱᱩᱜᱼᱟ᱾ ᱛᱚᱵᱮ ᱚᱞᱨᱮᱰᱤ ᱵᱟᱯᱞᱟ ᱦᱩᱭ ᱵᱟᱲᱟ ᱠᱟᱛᱮᱫ ᱵᱟᱰᱟᱭ ᱧᱟᱢ ᱞᱮᱱᱠᱷᱟᱱ ᱡᱮ ᱠᱚᱲᱟ ᱠᱩᱲᱤ ᱵᱟᱱᱟ ᱦᱚᱲ ᱜᱮ ᱛᱷᱮᱞᱟᱥᱮᱢᱤᱭᱟ ᱨᱮᱱ ᱠᱮᱨᱤᱭᱟᱨ ᱠᱟᱱᱟ ᱠᱤᱱ ᱢᱮᱱᱛᱮ, ᱛᱚᱵᱮ ᱯᱨᱮᱜᱱᱮᱱᱥᱤ ᱨᱮᱭᱟᱜ ᱮᱦᱚᱵ ᱠᱷᱚᱱ ᱜᱮ ᱠᱤᱪᱷᱩ ᱡᱤᱱ ᱯᱚᱨᱤᱠᱠᱷᱟ ᱠᱚ ᱢᱮᱱᱟᱜᱼᱟ, ᱡᱟᱛᱮ ᱫᱚ ᱵᱟᱰᱟᱭ ᱧᱟᱢᱚᱜᱼᱟ ᱡᱮ ᱜᱚᱨᱵᱷᱚᱥᱛᱷᱚ ᱜᱤᱫᱽᱨᱟᱹ ᱫᱚ ᱛᱷᱮᱞᱟᱥᱮᱢᱤᱭᱟ ᱢᱮᱡᱚᱨ ᱠᱟᱱᱟᱭ ᱥᱮ ᱠᱮᱨᱤᱭᱟᱨ ᱠᱟᱱᱟᱭ᱾ ᱡᱩᱫᱤ ᱜᱚᱨᱵᱷᱚᱥᱛᱷᱚ ᱜᱤᱫᱽᱨᱟᱹ ᱛᱷᱮᱞᱟᱥᱮᱢᱤᱭᱟ ᱢᱮᱡᱚᱨ ᱠᱟᱱᱟᱭ, ᱛᱚᱵᱮ ᱫᱚ ᱮᱵᱚᱨᱥᱚᱱ ᱨᱮᱭᱟᱜ ᱵᱮᱵᱚᱥᱛᱷᱟ ᱦᱚᱸ ᱦᱩᱭ ᱫᱟᱲᱮᱭᱟᱜᱼᱟ᱾ ᱟᱨ ᱡᱩᱫᱤ ᱡᱤᱱ ᱯᱚᱨᱤᱠᱠᱷᱟ ᱠᱟᱛᱮ ᱵᱟᱰᱟᱭ ᱞᱮᱱᱠᱷᱟᱱ ᱡᱮ ᱜᱚᱨᱵᱷᱚᱥᱛᱷᱚ ᱜᱤᱫᱽᱨᱟᱹ ᱫᱚ ᱛᱷᱮᱞᱟᱥᱮᱢᱤᱭᱟ ᱠᱮᱨᱤᱭᱟᱨ ᱠᱟᱱᱟᱭ, ᱛᱚᱵᱮ ᱚᱱᱟ ᱯᱨᱮᱜᱱᱮᱱᱥᱤ ᱨᱮᱫᱚ ᱡᱟᱦᱟᱱ ᱚᱥᱩᱵᱤᱫᱷᱟ ᱫᱚ ᱵᱟᱹᱱᱩᱜᱼᱟ᱾ ᱟᱵᱚ ᱡᱚᱛᱚ ᱦᱚᱲᱟᱜ ᱜᱮ ᱥᱟᱢᱟᱡᱤᱠ ᱫᱟᱭᱤᱛᱛᱚ ᱠᱟᱱᱟ ᱡᱟᱛᱮ ᱛᱷᱮᱞᱟᱥᱮᱢᱤᱭᱟ ᱴᱮᱥᱴ ᱵᱚᱱ ᱠᱚᱨᱟᱣ, ᱡᱟᱛᱮ ᱡᱟᱦᱟᱸ ᱞᱮᱠᱟᱱ ᱛᱷᱮᱞᱟᱥᱮᱢᱤᱭᱟ ᱜᱤᱫᱽᱨᱟᱹ ᱵᱟᱠᱚ ᱡᱟᱱᱟᱢᱚᱜ᱾ ᱚᱱᱟᱛᱮ ᱡᱚᱛᱚ ᱦᱚᱲ ᱜᱮ ᱛᱷᱮᱞᱟᱥᱮᱢᱤᱭᱟ ᱯᱚᱨᱤᱠᱠᱷᱟ ᱫᱚᱨᱠᱟᱨ ᱠᱟᱱᱟ, ᱥᱯᱮᱥᱟᱞᱤ ᱯᱨᱮᱜᱱᱮᱱᱥᱤ ᱦᱟᱛᱟᱣ ᱞᱟᱦᱟ᱾ ᱛᱷᱮᱞᱟᱥᱮᱢᱤᱭᱟ ᱪᱷᱟᱲᱟ ᱦᱚᱸ ᱟᱨ ᱢᱤᱫᱴᱟᱝ ᱢᱟᱭᱟᱢ ᱯᱚᱨᱤᱠᱠᱷᱟ ᱫᱚᱨᱠᱟᱨ ᱠᱟᱱᱟ, ᱡᱟᱦᱟᱸ ᱫᱚ ᱥᱤᱠᱮᱞ ᱥᱮᱞ ᱰᱤᱡᱤᱡᱽ᱾ ᱥᱤᱠᱮᱞ ᱥᱮᱞ ᱫᱚ ᱢᱤᱫᱴᱟᱝ ᱢᱟᱭᱟᱢ ᱨᱮᱭᱟᱜ ᱨᱳᱜᱽ ᱠᱟᱱᱟ, ᱡᱟᱦᱟᱸ ᱫᱚ ᱜᱚᱜᱚ ᱵᱟᱵᱟ ᱠᱷᱚᱱ ᱜᱤᱫᱽᱨᱟᱹ ᱨᱮ ᱯᱟᱥᱱᱟᱜᱼᱟ᱾ ᱱᱤᱭᱟᱹ ᱠᱚ ᱟᱡᱟᱨ ᱵᱟᱰᱟᱭ ᱛᱟᱦᱮᱸ ᱞᱮᱱᱠᱷᱟᱱ ᱯᱨᱮᱜᱱᱮᱱᱥᱤ ᱦᱟᱛᱟᱣ ᱞᱟᱦᱟᱨᱮ ᱥᱚᱱᱛᱚᱨ ᱵᱚᱱ ᱛᱟᱦᱮᱸ ᱫᱟᱲᱮᱭᱟᱜᱼᱟ ᱟᱨ ᱰᱟᱠᱛᱟᱨ ᱥᱟᱶ ᱡᱳᱜᱟᱡᱳᱜᱽ ᱠᱟᱛᱮ ᱫᱚᱨᱠᱟᱨᱤ ᱪᱤᱠᱤᱛᱥᱟ ᱵᱚᱱ ᱦᱟᱛᱟᱣ ᱫᱟᱲᱮᱭᱟᱜᱼᱟ᱾ ᱠᱤᱪᱷᱩ ᱥᱚᱝᱠᱨᱟᱢᱚᱠ ᱟᱡᱟᱨ ᱠᱚ ᱢᱮᱱᱟᱜᱼᱟ, ᱡᱮᱢᱚᱱ HIV, hepatitis B, hepatitis C, syphilis. ᱱᱚᱣᱟ ᱠᱚ ᱟᱡᱟᱨ ᱢᱟᱹᱱᱢᱤ ᱠᱷᱚᱱ ᱢᱟᱹᱱᱢᱤ ᱛᱮ ᱯᱟᱥᱱᱟᱜᱼᱟ᱾ ᱱᱚᱣᱟ ᱠᱚ ᱯᱚᱨᱤᱠᱠᱷᱟ ᱠᱟᱛᱮ ᱟᱵᱚᱣᱟᱜ ᱥᱟᱢᱟᱡᱤᱠ ᱫᱟᱭᱤᱛᱛᱚ ᱵᱚᱱ ᱯᱟᱞᱚᱱᱟ, ᱡᱟᱛᱮ ᱱᱚᱣᱟ ᱠᱚ ᱢᱟᱹᱱᱢᱤ ᱠᱷᱚᱱ ᱢᱟᱹᱱᱢᱤ ᱛᱮ ᱵᱟᱝ ᱩᱪᱟᱹᱲᱚᱜ᱾ ᱫᱚᱨᱠᱟᱨ ᱦᱩᱭᱩᱜ ᱠᱷᱟᱱ ᱨᱟᱱ ᱠᱚ ᱡᱚᱢ ᱠᱟᱛᱮ ᱱᱤᱭᱟᱹ ᱠᱚ ᱟᱡᱟᱨ ᱴᱷᱤᱠ ᱠᱟᱛᱮ ᱜᱮ ᱵᱟᱯᱞᱟ ᱡᱤᱭᱚᱱ ᱮᱦᱚᱵ ᱢᱟᱵᱚᱱ, ᱥᱮ ᱫᱚᱨᱠᱟᱨᱤ ᱯᱨᱚᱛᱤᱨᱳᱫᱷ ᱵᱮᱵᱚᱥᱛᱷᱟ ᱦᱟᱛᱟᱣ ᱢᱟᱵᱚᱱ᱾ ᱟᱛᱳ ᱫᱤᱥᱚᱢ ᱨᱮ ᱵᱟᱝ ᱵᱟᱰᱟᱭ ᱠᱷᱟᱹᱛᱤᱨ ᱛᱮ ᱟᱭᱢᱟ ᱨᱚᱠᱚᱢ ᱟᱡᱟᱨ ᱠᱚ ᱯᱟᱥᱱᱟᱜ ᱠᱟᱱᱟ, ᱡᱟᱦᱟᱸ ᱠᱚ ᱨᱮᱭᱟᱜ ᱫᱚ ᱵᱷᱟᱜᱮ ᱪᱤᱠᱤᱛᱥᱟ ᱢᱮᱱᱟᱜᱼᱟ᱾ ᱱᱤᱭᱟᱹ ᱠᱚ ᱪᱮᱠᱟᱯ ᱫᱚ ᱵᱟᱯᱞᱟ ᱠᱷᱚᱱ 3 ᱥᱮ 6 ᱢᱟᱦᱟ ᱞᱟᱦᱟ ᱠᱷᱚᱱ ᱜᱮ ᱠᱚᱨᱟᱣ ᱞᱮᱠᱷᱟᱱ ᱵᱷᱟᱜᱤᱜᱼᱟ, ᱡᱟᱛᱮ ᱪᱤᱠᱤᱛᱥᱟ ᱨᱮᱭᱟᱜ ᱥᱩᱡᱳᱜᱽ ᱠᱚ ᱧᱟᱢᱚᱜ᱾ ᱡᱟᱦᱟᱱ ᱥᱚᱨᱠᱟᱨᱤ ᱥᱮ ᱵᱮᱥᱚᱨᱠᱟᱨᱤ ᱦᱟᱥᱯᱟᱛᱟᱞ ᱥᱮ ᱠᱞᱤᱱᱤᱠ ᱠᱚ ᱠᱷᱚᱱ ᱜᱮ ᱱᱚᱣᱟ ᱡᱟᱸᱪ ᱠᱚᱫᱚ ᱠᱚᱨᱟᱣ ᱫᱟᱲᱮᱭᱟᱜᱼᱟ ᱵᱚᱱ᱾ ᱢᱩᱪᱟᱹᱫ ᱨᱮ ᱠᱤᱪᱷᱩ ᱠᱟᱛᱷᱟ ᱦᱩᱫᱤᱥ ᱡᱚᱝ ᱫᱚ ᱟᱹᱰᱤ ᱜᱮ ᱫᱚᱨᱠᱟᱨ ᱠᱟᱱᱟ᱾ ᱵᱟᱯᱞᱟ ᱞᱟᱦᱟ ᱦᱚᱲᱢᱚ ᱪᱮᱠᱟᱯ ᱥᱮ ᱫᱚᱨᱠᱟᱨᱤ ᱢᱟᱭᱟᱢ ᱯᱚᱨᱤᱠᱠᱷᱟ ᱠᱚᱫᱚ ᱟᱵᱚ ᱱᱤᱡᱮᱨᱟᱜ ᱵᱟᱰᱟᱭ ᱡᱚᱝ ᱞᱟᱹᱜᱤᱫ ᱜᱮ ᱫᱚᱨᱠᱟᱨ ᱠᱟᱱᱟ᱾ ᱱᱚᱣᱟ ᱠᱚ ᱪᱮᱠᱟᱯ ᱨᱮᱭᱟᱜ ᱟᱞᱳᱪᱚᱱᱟ ᱢᱟᱱᱮ ᱫᱚ ᱡᱟᱦᱟᱸᱭᱟᱜ ᱯᱨᱟᱭᱵᱷᱮᱥᱤ ᱥᱮ ᱯᱟᱨᱥᱚᱱᱟᱞ ᱤᱱᱯᱷᱚᱨᱢᱮᱥᱚᱱ ᱵᱟᱰᱟᱭ ᱡᱚᱝ ᱫᱚ ᱵᱟᱝ ᱠᱟᱱᱟ, ᱥᱮ ᱡᱟᱦᱟᱸᱭ ᱚᱯᱚᱢᱟᱱ ᱨᱮᱭᱟᱜ ᱩᱫᱽᱫᱮᱥᱥᱚ ᱦᱚᱸ ᱵᱟᱝ ᱠᱟᱱᱟ᱾ ᱥᱚᱢᱟᱡᱽ ᱨᱮᱱ ᱡᱚᱛᱚ ᱦᱚᱲ ᱜᱮᱵᱚᱱ ᱥᱚᱪᱮᱛᱚᱱᱚᱜ ᱠᱟᱱᱟ, ᱚᱞᱚᱜ ᱯᱟᱲᱦᱟᱣ ᱥᱮᱡ ᱛᱮᱵᱚᱱ ᱞᱟᱦᱟ ᱪᱟᱞᱟᱜ ᱠᱟᱱᱟ᱾ ᱞᱟᱦᱟ ᱠᱷᱚᱱ ᱨᱳᱜᱽ ᱟᱡᱟᱨ ᱠᱚ ᱵᱟᱰᱟᱭ ᱛᱟᱦᱮᱸ ᱞᱮᱱᱠᱷᱟᱱ ᱫᱚᱨᱠᱟᱨᱤ ᱯᱞᱮᱱᱤᱝ ᱠᱟᱛᱮ ᱱᱟᱣᱟ ᱯᱷᱮᱢᱤᱞᱤ ᱮᱦᱚᱵ ᱨᱮᱭᱟᱜ ᱥᱩᱡᱳᱜᱽ ᱠᱚ ᱢᱮᱱᱟᱜᱼᱟ᱾ ᱡᱩᱨᱤᱯᱟᱹᱨᱤ ᱯᱟᱹᱛᱭᱟᱹᱣ ᱦᱚᱸ ᱠᱮᱴᱮᱡ ᱛᱟᱦᱮᱱᱟ᱾ ᱥᱚᱢᱟᱡᱽ ᱞᱟᱦᱟ ᱥᱮᱡ ᱤᱫᱤ ᱠᱷᱟᱹᱛᱤᱨ ᱛᱮ, ᱩᱱᱱᱚᱛᱚ ᱥᱩᱥᱛᱷᱚ ᱥᱚᱢᱟᱡᱽ ᱛᱮᱭᱟᱨ ᱠᱷᱟᱹᱛᱤᱨ ᱛᱮ ᱱᱚᱣᱟ ᱠᱚ ᱥᱚᱪᱮᱛᱚᱱᱚᱛᱟ ᱵᱟᱲᱦᱟᱣ ᱫᱚ ᱟᱹᱰᱤ ᱜᱮ ᱞᱟᱹᱠᱛᱤ ᱠᱟᱱᱟ᱾ ᱟᱵᱚ ᱥᱚᱢᱟᱡᱽ ᱨᱮᱱ ᱦᱚᱲ ᱜᱮ ᱧᱮᱞ ᱦᱩᱭᱩᱜ ᱛᱟᱵᱚᱱᱟ ᱡᱟᱛᱮ ᱠᱚᱢ ᱩᱢᱮᱨ ᱨᱮᱱ ᱠᱚᱲᱟ ᱠᱩᱲᱤ ᱠᱚ ᱟᱞᱚ ᱠᱚ ᱵᱟᱯᱞᱟᱜ᱾ ᱟᱛᱳ ᱥᱮᱱ ᱴᱤᱱᱮᱡᱽ ᱢᱮᱨᱮᱡᱽ ᱥᱮ ᱴᱤᱱᱮᱡᱽ ᱯᱨᱮᱜᱱᱮᱱᱥᱤ ᱥᱮ ᱠᱟᱹᱴᱤᱡ ᱜᱤᱫᱽᱨᱟᱹᱣᱟᱜ ᱵᱟᱯᱞᱟ ᱟᱭᱢᱟ ᱜᱮ ᱰᱷᱮᱨ ᱟᱠᱟᱱᱟ᱾ ᱚᱱᱟᱛᱮ ᱠᱚᱢ ᱩᱢᱮᱨ ᱨᱮᱱ ᱜᱚᱜᱚ ᱦᱚᱲ ᱠᱚ ᱟᱭᱢᱟ ᱞᱮᱠᱟᱱ ᱚᱥᱩᱵᱤᱫᱷᱟ ᱨᱮᱠᱚ ᱯᱟᱲᱟᱜ ᱠᱟᱱᱟ᱾ ᱱᱤᱭᱟᱹ ᱠᱚᱫᱚ ᱥᱤᱠᱠᱷᱟ, ᱥᱚᱪᱮᱛᱚᱱᱚᱛᱟ ᱥᱟᱶ ᱛᱮᱜᱮ ᱵᱚᱱ ᱠᱚᱢ ᱫᱟᱲᱮᱭᱟᱜᱼᱟ᱾ ᱥᱚᱴᱷᱤᱠ ᱩᱢᱮᱨ ᱨᱮᱱ ᱠᱚᱲᱟ ᱠᱩᱲᱤ ᱠᱚ ᱥᱩᱥᱛᱷᱚ ᱦᱚᱲᱢᱚ ᱛᱮ ᱛᱟᱦᱮᱸ ᱠᱟᱛᱮ ᱱᱟᱣᱟ ᱜᱷᱟᱨᱚᱸᱡᱽ ᱠᱚ ᱮᱦᱚᱵ ᱞᱮᱠᱷᱟᱱ ᱥᱩᱥᱛᱷᱚ ᱥᱚᱢᱟᱡᱽ ᱛᱮᱭᱟᱨᱚᱜᱼᱟ᱾ ᱟᱨ ᱥᱩᱥᱛᱷᱚ ᱥᱤᱠᱠᱷᱤᱛᱚ ᱥᱚᱢᱟᱡᱽ ᱜᱮ ᱫᱤᱥᱚᱢᱮ ᱞᱟᱦᱟ ᱤᱫᱤᱭᱟ᱾ ᱵᱟᱯᱞᱟᱜ ᱢᱟᱲᱟᱝ ᱦᱚᱲᱢᱚ ᱥᱟᱶᱟᱨ ᱵᱤᱰᱟᱹᱣ᱾ ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱰᱟᱠᱛᱟᱨ ᱥᱚᱨᱱᱚᱞᱚᱛᱟ ᱥᱚᱨᱮᱱ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ 12:30 ᱵᱟᱡᱟᱜ ᱠᱷᱚᱱ 1 ᱵᱟᱡᱟᱜ ᱦᱟᱹᱵᱤᱡ ᱢᱳᱭᱛᱨᱤ ᱪᱮᱱᱮᱞ ᱨᱮ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱵᱟᱡᱟᱨ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱥᱚᱛᱤᱥ ᱨᱟᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱟᱨ ᱟᱸᱡᱚᱢᱚᱜᱼᱟ ᱯᱨᱚᱫᱷᱟᱱ ᱢᱚᱱᱛᱨᱤ ᱮᱢᱯᱞᱚᱭᱢᱮᱱᱴ ᱡᱮᱱᱟᱨᱮᱥᱚᱱ ᱯᱨᱳᱜᱨᱟᱢ ᱵᱟᱵᱚᱛ ᱛᱷᱩᱛᱤ, ᱛᱷᱩᱛᱤᱭᱟᱭ ᱱᱚᱵᱚᱠᱩᱢᱟᱨ ᱢᱟᱱᱰᱤ᱾ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱨᱤᱱᱟ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱵᱟᱹᱨᱥᱟᱹ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱟᱨ ᱟᱸᱡᱚᱢᱚᱜᱼᱟ ᱡᱮᱜᱮᱛ ᱡᱟᱠᱟᱛ ᱨᱮᱰᱤᱭᱳ ᱢᱟᱦᱟ ᱵᱟᱵᱚᱛ ᱛᱷᱩᱛᱤ, ᱛᱷᱩᱛᱤᱭᱟᱭ ᱥᱩᱠᱞᱟᱞ ᱦᱟᱸᱥᱫᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱨᱚᱵᱤᱞᱳᱪᱚᱱ ᱢᱩᱨᱢᱩ᱾ ᱛᱟᱞᱟ ᱠᱩᱞᱦᱤ ᱛᱟᱞᱟᱨᱮ ᱫᱷᱚᱨᱚᱢ ᱨᱮᱱᱟᱝ ᱟᱠᱷᱲᱟ ᱨᱮ ᱨᱚᱥᱤᱠᱟ ᱜᱟᱭᱱᱟᱦᱟᱨ ᱞᱚᱫᱚ ᱵᱮᱞᱚᱫᱚ, ᱞᱚᱫᱚ ᱵᱮᱞᱚᱫᱚ, ᱨᱚᱥᱤᱠᱟ ᱜᱟᱭᱱᱟᱦᱟᱨ ᱞᱚᱫᱚ ᱵᱮᱞᱚᱫᱚ᱾ ᱦᱤᱥᱤᱫ ᱦᱚᱭᱛᱮ ᱦᱤᱞᱟᱹᱜ ᱠᱟᱱ, ᱨᱩ ᱥᱟᱶᱛᱮ ᱢᱤᱞᱟᱹᱜ ᱠᱟᱱ, ᱨᱚᱥᱤᱠᱟ ᱦᱚᱭᱛᱮ ᱦᱤᱞᱟᱹᱜ ᱠᱟᱱ, ᱨᱩ ᱥᱟᱶᱛᱮ ᱢᱤᱞᱟᱹᱜ ᱠᱟᱱ, ᱨᱚᱥᱤᱠᱟ ᱜᱟᱭᱱᱟᱦᱟᱨ ᱠᱚ ᱞᱮᱣᱮᱨ ᱠᱚᱫᱚᱨᱚᱜ ᱠᱟᱱ, ᱞᱮᱣᱮᱨ ᱠᱚᱫᱚᱨᱚᱜ ᱠᱟᱱ, ᱨᱚᱥᱤᱠᱟ ᱜᱟᱭᱱᱟᱦᱟᱨ ᱠᱚ ᱞᱮᱣᱮᱨ ᱠᱚᱫᱚᱨᱚᱜ ᱠᱟᱱ᱾ ᱛᱟᱞᱟ ᱠᱩᱞᱦᱤ ᱛᱟᱞᱟᱨᱮ ᱫᱷᱚᱨᱚᱢ ᱨᱮᱱᱟᱝ ᱟᱠᱷᱲᱟ ᱨᱮ ᱨᱚᱥᱤᱠᱟ ᱜᱟᱭᱱᱟᱦᱟᱨ ᱞᱚᱫᱚ ᱵᱮᱞᱚᱫᱚ, ᱞᱚᱫᱚ ᱵᱮᱞᱚᱫᱚ, ᱨᱚᱥᱤᱠᱟ ᱜᱟᱭᱱᱟᱦᱟᱨ ᱞᱚᱫᱚ ᱵᱮᱞᱚᱫᱚ᱾ ᱦᱤᱥᱤᱫ ᱦᱚᱭᱛᱮ ᱦᱤᱞᱟᱹᱜ ᱠᱟᱱ, ᱨᱩ ᱥᱟᱶᱛᱮ ᱢᱤᱞᱟᱹᱜ ᱠᱟᱱ, ᱨᱚᱥᱤᱠᱟ ᱜᱟᱭᱱᱟᱦᱟᱨ ᱠᱚ ᱞᱮᱣᱮᱨ ᱠᱚᱫᱚᱨᱚᱜ ᱠᱟᱱ, ᱞᱮᱣᱮᱨ ᱠᱚᱫᱚᱨᱚᱜ ᱠᱟᱱ, ᱨᱚᱥᱤᱠᱟ ᱜᱟᱭᱱᱟᱦᱟᱨ ᱠᱚ ᱞᱮᱣᱮᱨ ᱠᱚᱫᱚᱨᱚᱜ ᱠᱟᱱ᱾ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱞᱮᱱᱟ ᱨᱚᱵᱤᱞᱳᱪᱚᱱ ᱢᱩᱨᱢᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾